ᱨᱮᱱᱟᱜ ᱛᱮᱞᱟᱧ ᱮᱢ ᱜᱮᱭᱟ, ᱵᱟᱹᱧ ᱮᱸᱰᱮᱠ ᱯᱮᱭᱟ᱾ ᱟᱯᱮᱭᱟᱜ ᱠᱩᱠᱞᱤ ᱡᱟᱦᱟᱸ ᱞᱮᱠᱟᱱᱟᱜ ᱜᱮ, ᱠᱮᱴᱮᱡ ᱠᱷᱚᱱ ᱠᱮᱴᱮᱡ, ᱯᱟᱨᱥᱚᱱᱟᱞ ᱠᱷᱚᱱ ᱯᱟᱨᱥᱚᱱᱟᱞ, ᱟᱯᱮ ᱠᱩᱞᱤᱧ ᱯᱮ, ᱤᱧ ᱞᱟᱹᱭᱟ᱾ ᱤᱧ ᱴᱷᱮᱱ ᱩᱠᱩ ᱨᱮᱱᱟᱜ ᱪᱮᱫ ᱜᱮ ᱵᱟᱹᱱᱩᱜᱼᱟ, ᱳᱯᱮᱱ ᱜᱮ ᱤᱧ ᱫᱚ᱾ ᱠᱷᱩᱞᱤ ᱠᱤᱛᱟᱵ ᱦᱩᱸ ᱢᱮ, ᱠᱳᱭ ᱵᱷᱤ ᱯᱟᱲᱷ ᱥᱟᱠᱛᱟ ᱦᱮ ᱦᱟᱢᱮ᱾ ᱟᱵᱮᱱ ᱛᱚ ᱫᱷᱚᱨᱚᱢ ᱛᱚ ᱪᱮᱫ ᱦᱚᱸ ᱵᱟᱝ ᱵᱮᱱ ᱢᱟᱱᱟᱣᱟ ᱵᱟᱝ? ᱮᱠᱟᱞ ᱚᱠᱟᱴᱟᱜ ᱜᱮ ᱵᱟᱝ ᱵᱚᱭᱦᱟ, ᱚᱠᱟᱴᱟᱜ ᱜᱮ ᱵᱟᱝ᱾ ᱤᱧ ᱫᱚ ᱫᱷᱚᱨᱚᱢ ᱫᱚ ᱟᱹᱯᱷᱤᱢ ᱞᱮᱠᱟᱧ ᱧᱮᱞᱟ, ᱱᱟᱥᱟ ᱞᱮᱠᱟᱧ ᱧᱮᱞᱟ, ᱚᱸᱰᱮ ᱠᱷᱚᱱ ᱩᱰᱩᱠ ᱥᱟᱱᱟᱧ ᱠᱟᱱᱟ᱾ ᱟᱨ ᱟᱵᱮᱱᱟᱜ ᱥᱤᱠᱠᱷᱟ ᱫᱚ, ᱮᱰᱩᱠᱮᱥᱚᱱ ᱫᱚ ᱚᱠᱟ ᱠᱷᱚᱱᱟᱜ ᱵᱮᱱ ᱦᱟᱛᱟᱣ ᱞᱮᱫ ᱛᱮ, ᱡᱮᱱᱟᱨᱮᱞ ᱫᱚ? ᱤᱧ ᱫᱚ ᱮᱠᱪᱩᱭᱮᱞ ᱤᱧᱟᱹᱜ ᱯᱨᱟᱛᱷᱚᱢᱤᱠ ᱥᱤᱠᱠᱷᱟ ᱫᱚ ᱱᱚᱣᱟ ᱳᱭᱮᱥᱴ ᱵᱮᱝᱜᱚᱞ ᱨᱮᱱᱟᱜ ᱟᱯᱱᱟᱨ ᱱᱚᱰᱮ ᱡᱟᱦᱟᱸ ᱯᱨᱟᱭᱢᱟᱨᱤ ᱟᱨ ᱦᱟᱭ ᱥᱠᱩᱞ ᱠᱟᱱᱟ, ᱱᱚᱰᱮ ᱠᱷᱚᱱ᱾ ᱟᱨ ᱵᱟᱫ ᱵᱟᱹᱠᱤ ᱯᱟᱲᱦᱟᱭ ᱫᱚ ᱤᱧ ᱫᱚ ᱡᱷᱟᱲᱠᱷᱚᱸᱰ ᱠᱷᱚᱱᱤᱧ ᱯᱩᱨᱟᱹᱣ ᱟᱠᱟᱫ ᱛᱟᱵᱚᱱᱟ᱾ ᱡᱷᱟᱲᱠᱷᱚᱸᱰ ᱨᱮᱫᱚ ᱚᱱᱟ ᱫᱚ ᱠᱚᱞᱮᱡᱽ? ᱦᱮᱸ᱾ ᱠᱚᱞᱮᱡᱽ ᱛᱤᱱᱟᱹᱜ ᱫᱷᱟᱹᱵᱤᱡ? ᱚᱸᱰᱮ ᱠᱷᱚᱱᱤᱧ ᱯᱩᱨᱟᱹᱣ᱾ ᱚᱸᱰᱮ ᱫᱚ ᱤᱧ ᱫᱚ ᱜᱨᱮᱡᱩᱭᱮᱥᱚᱱ ᱟᱠᱟᱫ᱾ ᱱᱚᱝᱠᱟ ᱟᱫᱟᱨᱥ ᱮᱰᱩᱠᱮᱥᱚᱱ ᱫᱚ? ᱟᱫᱟᱨᱥ ᱫᱚ ᱚᱞᱪᱤᱠᱤ᱾ ᱦᱳᱭ᱾ ᱱᱚᱝᱠᱟ ᱤᱭᱟᱹ ᱥᱟᱭᱮᱱᱥ ᱱᱤᱭᱮ ᱯᱟᱨᱥᱚᱱᱟᱞ? ᱦᱮᱸ, ᱥᱟᱭᱮᱱᱥ ᱱᱤᱭᱮ ᱜᱮ᱾ ᱮᱥᱮ ᱫᱚ ᱟᱵᱚ ᱟᱫᱟᱨᱥ ᱡᱟᱦᱟᱸ ᱵᱚ ᱞᱟᱹᱭ ᱫᱟᱲᱮᱭᱟᱜᱼᱟ, ᱮᱠᱪᱩᱭᱮᱞ ᱫᱚ ᱤᱧ ᱫᱚ ᱠᱚᱢᱭᱩᱱᱤᱡᱚᱢ ᱟᱹᱰᱤ ᱯᱷᱮᱵᱟᱨᱮᱴ ᱥᱟᱵᱡᱮᱠᱴ ᱛᱟᱦᱮᱸ ᱞᱮᱱ ᱛᱤᱧᱟᱹ, ᱥᱟᱶᱛᱮ ᱤᱧᱟᱹᱜ ᱥᱟᱭᱮᱱᱥ ᱛᱟᱦᱮᱸ ᱞᱮᱱᱟ᱾ ᱟᱨ ᱥᱟᱭᱮᱱᱥ ᱤᱫᱤ ᱠᱟᱛᱮ ᱡᱟᱦᱟᱸ ᱮᱠᱪᱩᱭᱮᱞ ᱯᱟᱲᱦᱟᱣ ᱦᱩᱭ ᱟᱠᱟᱱᱟ᱾ ᱱᱚᱣᱟ ᱫᱚ ᱤᱭᱟᱹ ᱨᱮ? ᱟᱨ ᱠᱚᱞᱮᱡᱽ ᱨᱮ? ᱤᱧᱟᱹᱜ ᱯᱷᱮᱵᱟᱨᱮᱴ ᱠᱚᱥᱪᱮᱱ ᱜᱮ ᱛᱟᱦᱮᱸ ᱞᱮᱱᱟ ᱥᱟᱭᱮᱱᱥ᱾ ᱟᱨ ᱱᱤᱛᱚᱜ ᱡᱟᱦᱟᱸ ᱟᱨᱴᱥ, ᱡᱟᱦᱟᱸ ᱤᱧᱟᱹᱜ ᱟᱨᱴᱥ ᱠᱩᱨᱩᱢᱩᱴᱩ ᱛᱟᱦᱮᱸ ᱞᱮᱱᱟ, ᱟᱨᱴᱥ ᱜᱤᱧ ᱠᱚᱨᱟᱣᱟ, ᱪᱮᱫᱟᱜ ᱥᱮ ᱟᱯᱱᱟᱨ ᱩᱱᱟᱹᱜ ᱦᱤᱢᱢᱚᱛ ᱵᱟᱝ ᱛᱟᱦᱮᱸ ᱞᱮᱱᱟ ᱡᱮ ᱱᱚᱣᱟ ᱠᱚ ᱤᱫᱤ ᱠᱟᱛᱮ ᱵᱚᱞᱮᱧ ᱯᱟᱲᱦᱟᱜᱼᱟ, ᱦᱮᱸ, ᱥᱟᱭᱮᱱᱥ ᱤᱫᱤ ᱠᱟᱛᱮᱧ ᱯᱟᱲᱦᱟᱜᱼᱟ᱾ ᱛᱚ ᱯᱷᱤᱨ ᱵᱷᱤ ᱪᱤᱠᱟᱹᱭᱮᱱᱟ, ᱨᱤᱥᱠ ᱦᱟᱛᱟᱣ ᱦᱩᱭᱱᱟ ᱡᱮ ᱵᱟᱝ, ᱥᱟᱭᱮᱱᱥ ᱤᱫᱤ ᱠᱟᱛᱮ ᱜᱮ ᱯᱟᱲᱦᱟᱣ ᱦᱩᱭᱩᱜᱼᱟ, ᱦᱩᱭᱩᱜ ᱠᱷᱟᱱ ᱥᱟᱭᱮᱱᱥ ᱤᱫᱤ ᱠᱟᱛᱮ ᱜᱮ᱾ ᱟᱨ ᱯᱷᱤᱨ ᱟᱯᱱᱟᱨ ᱥᱚᱝᱥᱟᱨᱤᱠ ᱦᱟᱞᱚᱛ ᱱᱤᱱᱟᱹᱜ ᱠᱷᱟᱨᱟᱯ ᱛᱟᱦᱮᱸ ᱞᱮᱱᱟ ᱡᱮ ᱠᱚᱢᱯᱞᱤᱴ ᱛᱟᱭᱚᱢ ᱦᱚᱸ, ᱛᱚ ᱟᱯᱱᱟᱨ ᱱᱚᱣᱟ ᱵᱩᱡᱷᱟᱹᱣ ᱮᱱᱟ ᱡᱮ ᱵᱟᱝ, ᱤᱧ ᱯᱷᱨᱤᱰᱚᱢ ᱠᱟᱹᱴᱤᱡ ᱤᱧ ᱠᱷᱚᱡᱚᱜ ᱠᱟᱱ ᱛᱟᱦᱮᱱᱟ, ᱡᱮ ᱮᱥᱮ ᱠᱳᱭ ᱠᱟᱹᱢᱤᱧ ᱠᱟᱹᱢᱤ ᱢᱟ, ᱡᱟᱦᱟᱸ ᱨᱮ ᱵᱟᱪᱷᱟᱣ ᱵᱟᱹᱧ ᱛᱟᱦᱮᱱ ᱢᱟ᱾ ᱮᱠ ᱛᱚ ᱤᱧ ᱠᱟᱹᱢᱤ ᱦᱚᱸᱧ ᱠᱟᱹᱢᱤᱭᱟ, ᱡᱚᱵ ᱦᱚᱸᱧ ᱡᱚᱵ ᱢᱟ, ᱟᱨ ᱯᱷᱤᱨ ᱤᱧ ᱚᱱᱟ ᱱᱚᱝᱠᱟᱱᱟᱜ ᱵᱟᱝ ᱦᱩᱭᱩᱜ ᱢᱟ ᱡᱮ 8 ᱵᱟᱡᱮ ᱵᱚᱞᱚᱜ ᱦᱩᱭᱩᱜ ᱛᱤᱧᱟ, ᱯᱷᱤᱨ 4 ᱵᱟᱡᱮ ᱪᱷᱩᱴᱤᱜᱼᱟ, ᱚᱱᱠᱟᱱᱟᱜ ᱤᱧ ᱡᱚᱵ ᱨᱮ ᱵᱟᱹᱧ ᱠᱩᱥᱤᱭᱟᱜᱼᱟ᱾ ᱚᱱᱟᱛᱮ ᱟᱹᱰᱤ ᱫᱷᱟᱣ ᱡᱚᱵ ᱦᱚᱸᱧ ᱪᱮᱧᱡᱽ ᱟᱠᱟᱫᱼᱟ᱾ ᱠᱮᱢᱤᱠᱮᱞ ᱚᱯᱟᱨᱮᱴᱚᱨ ᱤᱧ ᱛᱟᱦᱮᱸ ᱞᱮᱱᱟ, ᱠᱟᱨᱤᱵ 6 ᱥᱟᱞ ᱫᱷᱟᱹᱨᱤᱡ ᱤᱧ ᱠᱟᱹᱢᱤ ᱟᱠᱟᱫ ᱛᱟᱦᱮᱱᱟ᱾ ᱤᱱᱟᱹ ᱛᱟᱭᱚᱢ ᱯᱷᱤᱨ ᱚᱸᱰᱮ ᱵᱟᱹᱜᱤ ᱠᱟᱛᱮ ᱯᱷᱤᱨ ᱚᱱᱠᱟᱱᱟᱜ ᱡᱚᱵ ᱤᱧ ᱠᱷᱚᱡᱚᱜ, ᱟᱹᱰᱤ ᱜᱟᱱ ᱡᱚᱵ ᱤᱧ ᱪᱮᱧᱡᱽ ᱟᱠᱟᱫᱼᱟ᱾ ᱚᱱᱟ ᱠᱚ ᱢᱩᱫᱽᱨᱮ ᱯᱷᱤᱨ ᱱᱚᱝᱠᱟᱱᱟᱜ ᱡᱚᱵ ᱤᱧ ᱪᱩᱱᱟᱣ ᱠᱮᱫᱟ, ᱡᱟᱛᱮ ᱚᱱᱟ ᱯᱷᱚᱨᱮᱥᱴ ᱰᱤᱯᱟᱨᱴᱢᱮᱱᱴ ᱟᱱᱰᱟᱨ ᱨᱮ ᱡᱟᱦᱟᱸ ᱫᱚ ᱢᱤᱫᱴᱮᱡ ᱯᱨᱚᱡᱮᱠᱴ ᱨᱮᱱᱟᱜ ᱠᱟᱢ ᱠᱟᱱᱟ, ᱟᱨ ᱱᱚᱣᱟ ᱫᱚ ᱢᱤᱫᱴᱮᱡ NGO ᱯᱟᱦᱴᱟ ᱥᱮᱫ ᱠᱷᱚᱱ ᱪᱟᱹᱞᱩᱜ ᱠᱟᱱᱟ᱾ ᱚᱱᱟ ᱨᱮᱫᱚ ᱤᱧ ᱫᱚ ᱠᱚᱥᱴᱚᱯᱚᱨ ᱨᱤᱥᱟᱨᱪ ᱴᱨᱮᱱᱤᱝ ᱟᱨ ᱰᱮᱵᱷᱞᱚᱯᱢᱮᱱᱴ ᱨᱮ ᱢᱮᱱᱟᱹᱧᱟ, ᱡᱟᱦᱟᱸ ᱫᱚ ᱫᱩᱨᱜᱟᱯᱩᱨ ᱥᱟᱵ ᱰᱤᱵᱷᱤᱡᱚᱱ ᱨᱮ ᱪᱟᱹᱞᱩᱜ ᱠᱟᱱᱟ ᱠᱟᱹᱢᱤ, ᱥᱮ ᱟᱥᱟᱱᱥᱳᱞ ᱥᱟᱵ ᱰᱤᱵᱷᱤᱡᱚᱱ ᱨᱮ ᱪᱟᱹᱞᱩᱜ ᱠᱟᱱᱟ ᱠᱟᱹᱢᱤ᱾ ᱱᱤᱛᱚᱜ? ᱱᱤᱛᱚᱜ ᱵᱚᱨᱛᱚᱢᱟᱱ᱾ ᱚᱱᱟ ᱫᱚ ᱱᱮᱥᱱᱟᱞ ᱨᱮᱱᱟᱜ ᱠᱟᱹᱢᱤ ᱛᱚ ᱱᱚᱣᱟ ᱫᱚ? ᱵᱟᱝᱟ, ᱱᱚᱣᱟ ᱫᱚ ᱱᱮᱥᱱᱟᱞ ᱫᱚ ᱵᱟᱝ, ᱱᱚᱣᱟ ᱫᱚ ᱯᱷᱚᱨᱮᱥᱴ ᱰᱤᱯᱟᱨᱴᱢᱮᱱᱴ ᱟᱱᱰᱟᱨ, ᱡᱟᱦᱟᱸ ᱟᱵᱚ ᱳᱭᱮᱥᱴ ᱵᱮᱝᱜᱚᱞ ᱡᱟᱦᱟᱸ ᱯᱷᱚᱨᱮᱥᱴ ᱰᱤᱯᱟᱨᱴᱢᱮᱱᱴ ᱢᱮᱱᱟᱜᱼᱟ, ᱦᱮᱸ, ᱱᱚᱣᱟ ᱯᱷᱚᱨᱮᱥᱴ ᱰᱤᱯᱟᱨᱴᱢᱮᱱᱴ ᱟᱱᱰᱟᱨ ᱨᱮ ᱢᱤᱫᱴᱮᱱ ᱡᱟᱯᱟᱱ ᱨᱮᱱᱟᱜ ᱢᱤᱫ ᱠᱳᱢᱯᱟᱱᱤ ᱠᱟᱱᱟ, NGO ᱠᱟᱱᱟ, ᱡᱟᱯᱟᱱ ᱤᱱᱴᱟᱨᱱᱮᱥᱱᱟᱞ ᱠᱳᱚᱯᱟᱨᱮᱥᱚᱱ ᱮᱡᱮᱱᱥᱤ᱾ ᱟᱨ ᱱᱚᱣᱟ ᱨᱮᱫᱚ ᱡᱟᱦᱟᱸ ᱯᱚᱫᱽ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ CTRD᱾ CTRD ᱢᱟᱱᱮ ᱦᱩᱭᱩᱜ ᱠᱟᱱᱟ ᱠᱚᱥᱴᱚᱯᱚᱨ ᱨᱤᱥᱟᱨᱪ ᱴᱨᱮᱱᱤᱝ ᱮᱱᱰ ᱰᱮᱵᱷᱞᱚᱯᱢᱮᱱᱴ ᱨᱮ ᱢᱤᱱᱟᱹᱧ ᱛᱟᱵᱚᱱᱟ᱾ ᱱᱚᱰᱮ ᱦᱚᱸ ᱰᱮᱵᱷᱞᱚᱯᱢᱮᱱᱴ ᱨᱮᱱᱟᱜ ᱜᱤᱧ ᱠᱟᱹᱢᱤ ᱠᱟᱱ ᱛᱟᱵᱚᱱᱟ, ᱡᱟᱦᱟᱸ ᱠᱷᱟᱹᱛᱤᱨ ᱛᱮ ᱤᱧ ᱴᱷᱮᱱ ᱟᱹᱰᱤᱜᱟᱱ ᱚᱱᱠᱟᱱᱟᱜ ᱚᱠᱛᱚᱧ ᱧᱟᱢ ᱠᱟᱜᱼᱟ, ᱚᱱᱠᱟᱱᱟᱜ ᱥᱚᱢᱚᱭᱤᱧ ᱧᱟᱢ ᱠᱟᱜᱼᱟ, ᱚᱱᱠᱟᱱᱟᱜ ᱚᱯᱥᱚᱨᱤᱧ ᱧᱟᱢ ᱠᱟᱜᱼᱟ, ᱡᱟᱦᱟᱸ ᱫᱚ ᱤᱧ ᱟᱵᱚ ᱡᱟᱦᱟᱸ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱛᱚ ᱨᱮᱸᱜᱮᱡ ᱛᱮᱛᱟᱝ ᱦᱚᱲ ᱢᱮᱱᱟᱜ ᱠᱚᱣᱟ, ᱱᱩᱠᱩ ᱪᱤᱠᱟᱹ ᱞᱮᱠᱟᱨᱮ ᱟᱠᱚ ᱠᱚ ᱰᱮᱵᱷᱞᱚᱯ ᱫᱟᱲᱮᱭᱟᱜᱼᱟ, ᱦᱮᱸ ᱥᱮ, ᱱᱚᱣᱟᱧ ᱨᱤᱥᱟᱨᱪ ᱮᱫᱟ᱾ ᱚᱱᱟ ᱵᱮᱱ ᱨᱤᱥᱟᱨᱪ ᱮᱫᱟ? ᱰᱮᱵᱷᱞᱚᱯᱢᱮᱱᱴ, ᱦᱮᱸ, ᱚᱱᱟ ᱨᱤᱥᱟᱨᱪ ᱦᱩᱭᱩᱜ ᱠᱟᱱᱟ᱾ ᱤᱱᱟᱹ ᱛᱟᱭᱚᱢ ᱯᱷᱤᱨ ᱱᱩᱠᱩ ᱰᱮᱵᱷᱞᱚᱯᱢᱮᱱᱴ ᱪᱤᱠᱟᱹ ᱦᱩᱭᱩᱜᱼᱟ, ᱦᱮᱸ, ᱟᱨ ᱰᱮᱵᱷᱞᱚᱯᱢᱮᱱᱴ ᱵᱟᱠᱷᱨᱟ ᱡᱟᱦᱟᱸ ᱯᱞᱟᱱᱤᱝ ᱫᱚᱨᱠᱟᱨ ᱠᱟᱱᱟ, ᱡᱟᱦᱟᱸ ᱫᱚ ᱢᱟᱭᱠᱨᱳ ᱵᱤᱡᱽᱱᱮᱥ ᱯᱞᱟᱱᱤᱝ ᱪᱟᱦᱮ ᱵᱤᱜᱽ ᱵᱤᱡᱽᱱᱮᱥ ᱯᱞᱟᱱᱤᱝ, ᱱᱚᱣᱟ ᱤᱫᱤ ᱠᱟᱛᱮ ᱤᱧ ᱫᱚ ᱢᱟᱱᱮ ᱰᱚᱠᱴᱚᱨ BR Ambedkar rural and panchayat training centre ᱡᱟᱦᱟᱸ ᱠᱟᱱᱟ, ᱦᱮᱸ ᱥᱮ, ᱤᱭᱩᱱᱤᱵᱷᱟᱨᱥᱤᱴᱤ, ᱚᱸᱰᱮ ᱠᱷᱚᱱᱤᱧ ᱤᱭᱟᱹ ᱟᱠᱟᱫ ᱛᱟᱵᱚᱱᱟ, ᱚᱸᱰᱮ ᱠᱷᱚᱱ ᱤᱧ ᱯᱟᱥ ᱟᱠᱟᱫᱼᱟ᱾ ᱟᱫᱟᱨᱥ ᱤᱧᱟᱹᱜ ᱫᱚ ᱮᱰᱩᱠᱮᱥᱚᱱ ᱱᱚᱣᱟ ᱛᱟᱦᱮᱸ ᱠᱟᱱᱟ, doctor BR Ambedkar Rural and Panchayat Development University, ᱱᱚᱫᱤᱭᱟ ᱠᱷᱚᱱᱟᱜ, ᱱᱚᱫᱤᱭᱟ ᱡᱮᱞᱟ ᱠᱷᱚᱱᱟᱜ᱾ ᱟᱨ ᱡᱟᱦᱟᱸ ᱜᱚᱢᱠᱮ ᱱᱚᱣᱟ ᱱᱮᱥᱱᱟᱞ ᱨᱮᱱᱟᱜ ᱡᱟᱦᱟᱸ ᱠᱟᱨᱰ ᱵᱮᱱ ᱧᱟᱢ ᱠᱟᱫᱟ, ᱚᱱᱟ ᱫᱚ ᱚᱠᱟ ᱠᱷᱚᱱ ᱵᱮᱱ ᱧᱟᱢ ᱠᱟᱫᱟ? ᱱᱚᱣᱟ ᱫᱚ ᱦᱩᱭᱩᱜ ᱠᱟᱱᱟ ᱡᱮ ᱡᱟᱦᱟᱸ ᱛᱤᱨᱮ ᱤᱧ ᱱᱚᱝᱠᱟᱱᱟᱜ ᱠᱟᱹᱢᱤᱧ ᱫᱷᱩᱨᱟᱹᱣ ᱮᱱᱟ, ᱛᱚ ᱚᱱᱟ ᱫᱚ Science and Rationalist Association of India, ᱡᱟᱦᱟᱸ ᱢᱤᱫ ᱚᱨᱜᱟᱱᱟᱭᱡᱮᱥᱚᱱ ᱠᱟᱱᱟ, ᱵᱷᱟᱨᱚᱛ ᱥᱚᱨᱠᱟᱨ ᱨᱮᱡᱤᱥᱴᱟᱨᱰ ᱚᱨᱜᱟᱱᱟᱭᱡᱮᱥᱚᱱ ᱠᱟᱱᱟ᱾ ᱤᱧᱟᱹᱜ ᱡᱟᱦᱟᱸ ᱠᱚᱧ ᱠᱟᱹᱢᱤ ᱟᱠᱟᱫᱼᱟ ᱜᱨᱟᱣᱩᱱᱰ ᱞᱮᱵᱮᱞ ᱨᱮ, ᱚᱱᱟ ᱠᱚ ᱨᱮᱱᱟᱜ ᱠᱷᱚᱵᱚᱨ ᱩᱱᱠᱩ ᱴᱷᱮᱱ ᱪᱟᱞᱟᱣ ᱟᱠᱟᱱ ᱛᱟᱦᱮᱱᱟ, ᱥᱮᱴᱮᱨ ᱟᱠᱟᱱ ᱛᱟᱦᱮᱱᱟ, ᱡᱟᱦᱟᱸ ᱢᱟᱫᱽᱫᱷᱚᱢ ᱛᱮᱜᱮ, ᱡᱟᱦᱟᱸᱭ ᱨᱤᱯᱳর্ᱴᱟᱨ ᱢᱟᱫᱽᱫᱷᱚᱢ ᱛᱮ ᱦᱳᱠ, ᱡᱟᱦᱟᱸᱭ ᱦᱚᱲ ᱢᱟᱫᱽᱫᱷᱚᱢ ᱛᱮ ᱦᱳᱠ, ᱤᱱᱟᱹ ᱛᱟᱭᱚᱢ ᱡᱟᱦᱟᱸ ᱞᱮᱠᱟ ᱯᱷᱮᱥᱵᱩᱠ ᱨᱮ ᱱᱚᱣᱟ ᱠᱚ ᱮᱠᱴᱤᱵᱷᱤᱴᱤ ᱨᱤᱧ ᱦᱮᱡ ᱮᱱᱟ᱾ ᱟᱨ ᱤᱱᱟᱹ ᱛᱟᱭᱚᱢ ᱯᱷᱤᱨ ᱟᱨᱦᱚᱸ ᱤᱧ ᱟᱨᱴᱤᱠᱮᱞ ᱚᱞ ᱠᱚᱧ ᱫᱷᱩᱨᱟᱹᱣ ᱮᱱᱟ᱾ ᱛᱚ ᱟᱹᱰᱤᱜᱟᱱ ᱚᱱᱠᱟᱱᱟᱜ ᱪᱮᱱᱮᱞ ᱨᱮ ᱡᱟᱦᱟᱸ ᱛᱤᱨᱮ, ᱯᱷᱮᱥᱵᱩᱠ ᱨᱮ ᱞᱟᱹᱭ ᱫᱚ ᱚᱱᱞᱟᱭᱤᱱ ᱨᱮ ᱡᱟᱦᱟᱸ ᱛᱤᱨᱤᱧ ᱦᱮᱡ ᱮᱱᱟ, ᱛᱚ ᱯᱷᱤᱨ ᱤᱧ ᱚᱱᱟ ᱡᱟᱭᱜᱟ ᱨᱮ ᱤᱧᱟᱹᱜ ᱱᱚᱛᱮᱱᱟᱜ ᱡᱟᱦᱟᱸ ᱨᱤᱯᱳᱨᱴ ᱠᱚ ᱠᱟᱱᱟ, ᱤᱧᱟᱹᱜ ᱟᱨᱴᱤᱠᱮᱞ ᱠᱚ ᱠᱟᱱᱟ, ᱡᱚᱠᱷᱚᱱ ᱚᱱᱟ ᱨᱮ ᱵᱷᱮᱡᱟᱧ ᱫᱷᱩᱨᱟᱹᱣ ᱮᱱᱟ, ᱛᱚ ᱥᱚᱝᱜᱚᱴᱷᱚᱱ ᱦᱚᱸ ᱵᱩᱡᱽ ᱧᱟᱢ ᱠᱮᱜᱼᱟ ᱡᱮ ᱱᱩᱭ ᱱᱚᱝᱠᱟᱱᱟᱜ ᱢᱤᱫᱴᱮᱱ ᱠᱟᱹᱢᱤ ᱨᱮ ᱢᱮᱱᱟᱭ ᱠᱟᱫᱮᱭᱟ᱾ ᱛᱚ ᱮᱱᱠᱷᱟᱱ ᱩᱱᱠᱩ ᱤᱧ ᱥᱟᱶ ᱛᱮᱠᱚ ᱡᱳᱜᱟᱡᱳᱜᱽ ᱠᱮᱜᱼᱟ, ᱟᱨ ᱯᱷᱤᱨ ᱡᱟᱵ ᱤᱧ ᱥᱚᱝᱜᱚᱴᱷᱚᱱ ᱨᱮᱧ ᱪᱟᱞᱟᱣ ᱮᱱᱟ, ᱚᱱᱠᱟᱱᱟᱜ ᱚᱨᱜᱟᱱᱟᱭᱡᱮᱥᱚᱱ ᱨᱮᱧ ᱪᱟᱞᱟᱣ ᱮᱱᱟ, ᱯᱷᱤᱨ ᱟᱠᱚ ᱥᱟᱶᱛᱮ ᱜᱟᱞᱢᱟᱨᱟᱣ ᱦᱩᱭᱱᱟ, ᱯᱷᱤᱨ ᱩᱱᱠᱩ ᱠᱚ ᱵᱩᱡᱽ ᱧᱟᱢ ᱠᱮᱫᱟ ᱡᱮ ᱯᱟᱨᱯᱷᱮᱠᱴ ᱢᱤᱫᱴᱮᱱ ᱦᱚᱲ ᱢᱤᱫᱴᱮᱱ ᱜᱨᱟᱣᱩᱱᱰ ᱞᱮᱵᱮᱞ ᱠᱷᱚᱱᱮ ᱠᱟᱹᱢᱤ ᱠᱟᱱᱟ᱾ ᱯᱷᱤᱨ ᱚᱸᱰᱮ ᱤᱧ ᱴᱨᱮᱱᱤᱝ ᱞᱟᱜᱟᱣ ᱟᱹᱫᱤᱧ ᱛᱟᱦᱮᱱᱟ᱾ ᱦᱮᱸ, ᱟᱸᱫᱷᱟ ᱯᱟᱹᱛᱭᱟᱹᱣ ᱪᱮᱫ ᱠᱟᱱᱟ, ᱟᱨ ᱱᱚᱣᱟ ᱠᱚ ᱪᱮᱫ ᱠᱟᱱᱟ, ᱱᱚᱣᱟ ᱠᱚᱢᱟ ᱢᱤᱫᱴᱮᱱ ᱟᱯᱱᱟᱨᱟᱜ ᱢᱚᱱᱮᱨᱮ ᱠᱩᱠᱞᱤ ᱠᱚ ᱛᱟᱦᱮᱸ ᱞᱮᱱᱟ ᱟᱹᱰᱤ ᱜᱟᱱ ᱜᱮ᱾ ᱢᱮᱱᱠᱷᱟᱱ ᱱᱚᱜᱼᱚᱭ ᱡᱮ ᱡᱟᱦᱟᱸ ᱯᱷᱤᱞᱰ ᱨᱮ ᱟᱨᱦᱚᱸ ᱱᱟᱯᱟᱭ ᱛᱮ ᱪᱮᱫ ᱞᱮᱠᱟ ᱠᱟᱹᱢᱤ ᱜᱟᱱᱚᱜᱼᱟ, ᱱᱚᱜᱼᱚᱭ ᱡᱟᱦᱟᱸ ᱥᱚᱠᱟᱛᱟᱱᱛᱨᱤᱠ ᱱᱩᱠᱩ ᱠᱚᱣᱟᱜ ᱪᱮᱞᱮᱧᱡᱽ ᱪᱤᱠᱟᱹ ᱞᱮᱠᱟᱨᱮ ᱢᱚᱠᱟᱵᱤᱞᱟ ᱦᱩᱭᱩᱜᱼᱟ, ᱦᱮᱸ ᱥᱮ, ᱱᱩᱠᱩ ᱪᱮᱫ ᱥᱴᱟᱭᱤᱞ ᱛᱮᱠᱚ ᱠᱟᱹᱢᱤ ᱠᱟᱱᱟ, ᱱᱩᱠᱩ ᱴᱷᱮᱱ ᱪᱮᱫ ᱪᱮᱫ ᱢᱮᱱᱟᱜᱼᱟ, ᱦᱮᱸ ᱥᱮ, ᱪᱮᱫ ᱪᱮᱫ ᱠᱚ ᱪᱤᱠᱟᱹᱭᱮᱫᱼᱟ ᱠᱚ, ᱪᱮᱫ ᱞᱮᱠᱟ ᱠᱟᱛᱮ ᱦᱚᱲ ᱠᱚ ᱢᱮᱱᱤᱯᱩᱞᱮᱴ ᱮᱫ ᱠᱚᱣᱟ, ᱴᱳᱴᱟᱞ ᱴᱨᱮᱱᱤᱝ ᱱᱚᱣᱟ ᱦᱟᱛᱟᱣ ᱠᱟᱛᱮ ᱜᱮ ᱛᱮᱦᱮᱧ ᱱᱚᱣᱟ ᱡᱟᱭᱜᱟ ᱨᱮ ᱢᱮᱱᱟᱹᱧᱟ᱾ ᱛᱚ ᱜᱚᱝᱠᱮ, ᱟᱵᱮᱱ ᱚᱱᱟ, ᱦᱮᱸ᱾ ᱟᱞᱟᱜᱽ ᱢᱤᱫ ᱜᱮ ᱮᱰᱩᱠᱮᱥᱚᱱ ᱚᱱᱟ ᱨᱮᱱᱟᱜ ᱛᱟᱦᱮᱱᱟ᱾ ᱦᱮᱸ, ᱦᱮᱸ, ᱟᱞᱟᱜᱽ ᱮᱰᱩᱠᱮᱥᱚᱱ᱾ ᱛᱚ ᱚᱱᱟ ᱵᱟᱱᱟᱨ ᱜᱮᱵᱮᱱ ᱠᱚᱨᱟᱣ ᱮᱫᱟ ᱱᱤᱛᱚᱜ ᱫᱚ? ᱱᱚᱣᱟᱴᱟᱜ ᱫᱚ ᱡᱚᱵ ᱢᱚᱫᱽᱫᱷᱮ ᱯᱟᱲᱟᱜ ᱠᱟᱱᱟ, ᱱᱚᱣᱟᱴᱟᱜ ᱦᱚᱸ ᱡᱚᱵ ᱠᱟᱱᱟ? ᱵᱟᱝ, ᱚᱱᱟᱴᱟᱜ ᱫᱚ ᱡᱚᱵ ᱫᱚ ᱵᱟᱝ ᱠᱟᱱᱟ᱾ ᱚᱸᱰᱮ ᱫᱚ ᱡᱟᱦᱟᱱᱟᱜ ᱟᱢ ᱚᱱᱠᱟᱱᱟᱜ ᱫᱚ ᱡᱚᱵ ᱞᱮᱠᱟᱱ ᱡᱟᱭᱜᱟ ᱨᱮᱫᱚ ᱵᱟᱝ ᱥᱮᱴᱮᱨ ᱟᱠᱟᱱᱟ ᱡᱮ ᱚᱸᱰᱮ ᱡᱟᱦᱟᱱᱟᱜ, ᱚᱸᱰᱮ ᱨᱮᱧ ᱠᱟᱹᱢᱤ ᱠᱟᱛᱮ ᱡᱟᱦᱟᱱᱟᱜ ᱴᱟᱠᱟ ᱯᱚᱭᱥᱟᱧ ᱧᱟᱢᱮᱫᱼᱟ, ᱵᱟᱝᱟ᱾ ᱱᱤᱛ ᱫᱷᱟᱹᱨᱤᱡ ᱛᱮ ᱢᱤᱫᱴᱮᱡ ᱴᱟᱠᱟ ᱯᱚᱭᱥᱟ ᱚᱸᱰᱮ ᱠᱷᱚᱱ ᱵᱟᱹᱧ ᱧᱟᱢ ᱟᱠᱟᱱᱟ᱾ ᱛᱚᱵᱮ ᱤᱧ ᱱᱚᱣᱟ ᱠᱟᱹᱢᱤ ᱵᱟᱠᱷᱨᱟ ᱤᱧ ᱢᱤᱫᱴᱮᱡ ᱥᱤᱨᱯᱟᱹᱧ ᱧᱟᱢ ᱞᱮᱜᱼᱟ, ᱦᱮᱸ ᱥᱮ? ᱥᱩᱢᱩᱝ ᱢᱤᱫᱴᱮᱡ ᱥᱤᱨᱯᱟᱹ ᱧᱟᱢ ᱞᱮᱱᱟ, ᱟᱨ ᱥᱤᱨᱯᱟᱹ ᱨᱮ ᱠᱤᱪᱷᱩ ᱜᱚᱲᱚ ᱦᱚᱸ ᱧᱟᱢ ᱞᱮᱱᱟ, ᱵᱟᱥ ᱤᱱᱟᱹᱜ ᱫᱷᱟᱹᱨᱤᱡ ᱜᱮ᱾ ᱡᱮ ᱚᱱᱟ ᱢᱟᱱᱛᱷᱞᱤ ᱡᱟᱦᱟᱱᱟᱜ ᱚᱸᱰᱮ ᱤᱧᱟᱹᱜ ᱢᱤᱫᱴᱮᱡ ᱯᱚᱭᱥᱟ ᱛᱚᱞ ᱢᱮᱱᱟᱜ ᱟᱠᱟᱫ, ᱤᱧᱟᱹᱜ ᱮᱠᱟᱣᱩᱱᱴ ᱨᱮ ᱦᱤᱡᱩᱜ ᱠᱟᱱᱟ, ᱠᱚᱭ ᱯᱚᱭᱥᱟ ᱱᱚᱸᱰᱮ ᱠᱷᱚᱱ ᱱᱤᱛ ᱫᱷᱟᱹᱨᱤᱡ ᱛᱮ ᱵᱟᱝ ᱧᱟᱢ ᱟᱠᱟᱱᱟ᱾ ᱡᱩᱫᱤ ᱯᱚᱥᱪᱤᱢ ᱵᱟᱝᱞᱟ ᱨᱮ, ᱱᱤᱭᱟᱹ ᱯᱚᱥᱪᱤᱢ ᱵᱟᱝᱞᱟ ᱨᱮ ᱡᱩᱫᱤ ᱯᱟᱨᱯᱷᱮᱠᱴ ᱢᱤᱫᱴᱮᱱ ᱰᱤᱯᱷᱟᱨᱮᱱᱥ ᱢᱤᱫ ᱤᱭᱟᱹ ᱞᱮ, ᱠᱷᱟᱹᱞᱤ ᱰᱟᱹᱱ ᱩᱱᱢᱩᱞᱚᱱ ᱚᱫᱷᱤᱱᱤᱭᱚᱢ ᱞᱮᱠᱟᱱᱟᱜ ᱢᱤᱫᱴᱮᱱ ᱱᱤᱭᱚᱢ ᱠᱟᱹᱱᱩᱱ ᱞᱟᱹᱜᱩ ᱞᱮ ᱥᱟᱱᱟᱭᱮᱫ ᱞᱮᱭᱟ᱾ ᱡᱩᱫᱤ ᱱᱚᱣᱟ ᱡᱟᱦᱟᱸ ᱛᱤᱥ ᱞᱟᱹᱜᱩᱜᱼᱟ, ᱛᱚ ᱡᱟᱹᱨᱩᱲ ᱥᱚᱨᱠᱟᱨ ᱟᱞᱮ ᱤᱫᱤ ᱠᱟᱛᱮ ᱯᱟᱥᱮᱡ ᱩᱭᱦᱟᱹᱨ ᱜᱮᱭᱟ᱾ ᱛᱤᱦᱤᱧ ᱵᱟᱝ ᱨᱮᱦᱚᱸ ᱜᱟᱯᱟ ᱵᱟᱝ ᱨᱮᱦᱚᱸ ᱡᱟᱦᱟᱸ ᱛᱤᱥ ᱨᱮᱦᱚᱸ ᱯᱟᱪᱮᱫ ᱟᱞᱮ ᱢᱤᱫᱴᱮᱱ ᱱᱚᱝᱠᱟ ᱟᱵᱫᱟᱨ ᱨᱮ ᱟᱹᱜᱩ ᱞᱮᱭᱟ ᱡᱮ ᱟᱞᱮ ᱦᱚᱸ ᱚᱸᱰᱮ ᱠᱷᱚᱱ ᱚᱱᱟ ᱨᱮᱱᱟᱜ ᱞᱟᱵᱷ ᱞᱮ ᱧᱟᱢ ᱫᱟᱲᱮᱭᱟᱜᱼᱟ, ᱞᱟᱹᱭ ᱫᱚ ᱥᱮᱞᱟᱨᱤ ᱞᱮ ᱧᱟᱢ ᱫᱟᱲᱮᱭᱟᱜᱼᱟ᱾ ᱛᱚ ᱱᱤᱛ ᱫᱷᱟᱹᱨᱤᱡ ᱛᱮ ᱚᱱᱠᱟᱱᱟᱜ ᱥᱮᱞᱟᱨᱤ ᱫᱚ ᱱᱤᱛ ᱫᱷᱟᱹᱨᱤᱡ ᱛᱮ ᱟᱹᱣᱨᱤ ᱦᱩᱭᱩᱜᱼᱟ, ᱪᱮᱫᱟᱜ ᱥᱮ ᱱᱚᱣᱟ ᱤᱫᱤ ᱠᱟᱛᱮ ᱯᱟᱨᱯᱷᱮᱠᱴᱞᱤ ᱚᱱᱠᱟᱱᱟᱜ ᱡᱟᱦᱟᱱᱟᱜ ᱟᱹᱭᱤᱱ ᱠᱟᱹᱱᱩᱱ ᱦᱟᱸᱜ ᱫᱚ ᱵᱟᱹᱱᱩᱜᱼᱟ᱾ ᱡᱟᱦᱟᱸ ᱟᱞᱮ ᱟᱹᱭᱤᱱ ᱛᱮᱞᱮ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱰᱨᱟᱜᱽᱥ ᱮᱱᱰ ᱠᱚᱥᱢᱮᱴᱤᱠ ᱮᱠᱴ, ᱡᱟᱦᱟᱸ ᱫᱚᱠᱚ 1940, ᱟᱨᱴᱤᱠᱮᱞ 1940, ᱟᱨ ᱫᱚᱥᱟᱨ ᱢᱤᱫᱴᱮᱡ ᱡᱟᱦᱟᱸ ᱟᱞᱮ ᱠᱟᱹᱢᱤ ᱠᱟᱱᱟ ᱟᱨᱴᱤᱠᱮᱞ 1954, ᱚᱱᱟ ᱫᱚ ᱦᱩᱭᱩᱜ ᱠᱟᱱᱟ ᱵᱞᱮᱠ ᱢᱮᱡᱤᱠ ᱨᱮᱢᱮᱰᱤᱥ ᱮᱠᱴ᱾ ᱱᱚᱣᱟ ᱡᱚᱛᱚ ᱠᱷᱚᱱ ᱢᱟᱨᱟᱝ ᱟᱞᱮᱭᱟᱜ ᱡᱟᱦᱟᱸ ᱦᱟᱹᱛᱤᱭᱟᱹᱨ ᱠᱟᱱ ᱛᱟᱞᱮᱭᱟ, ᱚᱱᱟ ᱫᱚ ᱟᱨᱴᱤᱠᱮᱞ 51A, close of age, ᱡᱟᱦᱟᱸ ᱫᱚ ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱽ ᱵᱟᱠᱷᱨᱟ, ᱯᱟᱥᱱᱟᱣ ᱵᱟᱠᱷᱨᱟ, ᱱᱚᱣᱟ ᱫᱚ ᱡᱚᱛᱚ ᱦᱚᱲᱟᱜ ᱰᱤᱭᱩᱴᱤ ᱦᱚᱸ ᱠᱟᱱ ᱛᱟᱵᱚᱱᱟ᱾ ᱢᱟᱱᱮ ᱛᱚ ᱟᱞᱮ ᱡᱚᱛᱚ ᱦᱚᱲᱟᱜ ᱯᱮᱭᱟ ᱯᱮᱭᱟ ᱟᱹᱭᱤᱱ ᱦᱟᱹᱛᱤᱭᱟᱹᱨ ᱠᱟᱛᱮ ᱜᱮ ᱱᱤᱛᱚᱜ ᱟᱞᱮ ᱞᱮ ᱱᱚᱣᱟ ᱠᱚᱞᱮ ᱪᱮᱞᱮᱧᱡᱽ ᱮᱫᱼᱟ, ᱞᱮ ᱞᱟᱦᱟᱜ ᱠᱟᱱᱟ᱾ ᱱᱤᱛ ᱫᱷᱟᱹᱨᱤᱡ ᱛᱮ ᱯᱚᱥᱪᱤᱢ ᱵᱟᱝᱞᱟ ᱨᱮᱫᱚ ᱱᱚᱝᱠᱟᱱᱟᱜ ᱟᱹᱭᱤᱱ ᱟᱹᱣᱨᱤ ᱵᱮᱱᱟᱜᱼᱟ, ᱰᱤᱯᱷᱟᱨᱮᱱᱥ ᱟᱹᱣᱨᱤ, ᱢᱟᱱᱮ ᱯᱟᱨᱯᱷᱮᱠᱴᱞᱤ ᱢᱤᱫᱴᱮᱡ ᱟᱹᱣᱨᱤ ᱵᱮᱱᱟᱜᱼᱟ ᱡᱮ ᱠᱷᱟᱹᱞᱤ ᱰᱟᱹᱱ ᱩᱱᱢᱩᱞᱚᱱ ᱚᱫᱷᱤᱱᱤᱭᱚᱢ ᱤᱫᱤ ᱠᱟᱛᱮ ᱢᱟᱱᱮ ᱟᱹᱭᱤᱱ ᱛᱟᱦᱮᱱ ᱢᱟ᱾ ᱱᱚᱣᱟ ᱤᱫᱤ ᱠᱟᱛᱮ ᱟᱞᱮ ᱦᱩᱞᱥᱟᱹᱭᱮᱫᱼᱟ ᱞᱮ, ᱟᱞᱮ ᱟᱹᱰᱤᱜᱟᱱ ᱯᱮᱯᱟᱨᱥ ᱟᱞᱮ ᱞᱮ ᱡᱚᱢᱟᱣ ᱟᱠᱟᱫ ᱞᱮ, ᱟᱞᱮ ᱱᱚᱰᱮ ᱯᱚᱥᱪᱤᱢ ᱵᱚᱝᱜᱚ ᱥᱚᱨᱠᱟᱨ ᱴᱷᱮᱱ, ᱟᱨ ᱧᱮᱞᱮᱫᱼᱟ ᱞᱮ ᱟᱹᱰᱤ ᱞᱚᱜᱚᱱ ᱫᱷᱟᱨᱟ ᱜᱮ ᱟᱹᱭᱤᱱ ᱵᱮᱱᱟᱣ ᱨᱮᱱᱟᱜ ᱢᱤᱫᱴᱮᱱ ᱚᱱᱠᱟᱱᱟᱜ ᱛᱳᱲ ᱡᱳᱲ ᱪᱟᱹᱞᱩᱜ ᱠᱟᱱᱟ᱾ ᱟᱵᱚ ᱞᱟᱹᱭ ᱫᱚᱦᱚ ᱫᱚᱨᱠᱟᱨ ᱠᱟᱱᱟ ᱡᱮ ᱡᱷᱟᱲᱠᱷᱚᱸᱰ ᱨᱮᱫᱚ ᱟᱹᱭᱤᱱ ᱢᱮᱱᱟᱜᱼᱟ, ᱢᱮᱱᱠᱷᱟᱱ ᱚᱸᱰᱮ ᱫᱚ ᱠᱟᱹᱢᱤ ᱦᱚᱲ ᱵᱟᱹᱱᱩᱜ ᱠᱚ ᱛᱟᱵᱚᱱᱟ᱾ ᱡᱷᱟᱲᱠᱷᱚᱸᱰ ᱨᱮ 2011 ᱨᱮ ᱠᱟᱹᱱᱩᱱ ᱵᱮᱱᱟᱣ ᱠᱟᱱᱟ᱾ ᱚᱱᱟ ᱠᱟᱹᱱᱩᱱ ᱨᱮᱱᱟᱜ ᱧᱩᱛᱩᱢ ᱥᱮ ᱟᱹᱭᱤᱱ ᱨᱮᱱᱟᱜ ᱧᱩᱛᱩᱢ ᱫᱚ ᱠᱟᱱᱟ ᱰᱟᱭᱤᱱ ᱵᱤᱥᱟᱦᱤ ᱩᱱᱢᱩᱞᱚᱱ ᱚᱫᱷᱤᱱᱤᱭᱚᱢ 2011᱾ ᱱᱚᱣᱟ ᱟᱹᱭᱤᱱ ᱛᱟᱦᱟᱛ ᱚᱸᱰᱮ ᱫᱚ ᱟᱹᱰᱤ ᱠᱟᱰᱨᱟ ᱟᱹᱭᱤᱱ ᱢᱮᱱᱟᱜᱼᱟ᱾ ᱡᱟᱦᱟᱸᱭ ᱜᱮ ᱟᱢ ᱱᱚᱣᱟ ᱰᱟᱹᱱ ᱢᱮᱱᱛᱮ ᱡᱟᱦᱟᱸᱭ ᱜᱮ ᱡᱩᱫᱤ ᱱᱚᱝᱠᱟᱱᱟᱜ ᱠᱮᱥ ᱞᱟᱦᱟᱨᱮ ᱦᱤᱡᱩᱜᱼᱟ, ᱛᱚ ᱯᱷᱤᱨ ᱡᱮᱞ ᱟᱨ ᱡᱚᱨᱤᱢᱟᱱᱟ ᱵᱟᱱᱟᱨ ᱦᱩᱭᱩᱜᱼᱟ᱾ ᱟᱹᱰᱤ ᱠᱷᱟᱛᱨᱟ ᱟᱹᱭᱤᱱ ᱢᱮᱱᱟᱜᱼᱟ᱾ ᱟᱹᱰᱤ ᱞᱟᱢᱵᱟ ᱴᱟᱭᱤᱢ ᱫᱷᱟᱹᱨᱤᱡ ᱵᱷᱤᱛᱟᱹᱨ ᱨᱮ ᱪᱟᱞᱟᱜᱼᱟ᱾ ᱟᱨ ᱚᱱᱟ ᱟᱹᱭᱤᱱ ᱛᱟᱦᱟᱛ ᱜᱮ ᱱᱩᱭ ᱱᱟᱜᱮᱥ ᱥᱚᱨᱮᱱ ᱪᱮᱛᱟᱱ ᱨᱮ ᱠᱟᱨᱣᱟᱭ ᱦᱩᱭ ᱠᱟᱱᱟ᱾ ᱛᱚ ᱜᱚᱝᱠᱮ, ᱟᱵᱮᱱ ᱡᱟᱦᱟᱸ ᱟᱫᱟᱨᱥ ᱡᱚᱵ ᱵᱮᱱ ᱞᱟᱹᱭ ᱠᱮᱫᱟ, ᱢᱤᱫᱴᱮᱱ ᱡᱟᱦᱟᱸ ᱵᱮᱱ ᱞᱟᱹᱭ ᱠᱮᱫᱟ ᱚᱱᱟ ᱞᱟᱦᱟ, ᱛᱚ ᱚᱱᱟ ᱡᱚᱵ ᱫᱚᱵᱮᱱ ᱠᱚᱨᱟᱣᱮᱫ ᱜᱮᱭᱟ ᱵᱟᱝ? ᱦᱮᱸ, ᱱᱚᱣᱟ ᱨᱤᱥᱟᱨᱪ ᱴᱨᱮᱱᱤᱝ ᱰᱮᱵᱷᱞᱚᱯᱢᱮᱱᱴ ᱨᱮ ᱡᱟᱦᱟᱸ ᱢᱮᱱᱟᱹᱧᱟ, ᱦᱮᱸ, ᱡᱟᱯᱟᱱ ᱤᱱᱴᱟᱨᱱᱮᱥᱱᱟᱞ ᱠᱳᱚᱯᱟᱨᱮᱥᱚᱱ ᱮᱡᱮᱱᱥᱤ, ᱱᱚᱣᱟ ᱫᱚ ᱱᱤᱛᱚᱜ ᱨᱟᱱᱤᱝ ᱨᱮ ᱢᱮᱱᱟᱜ ᱟᱠᱟᱫᱼᱟ᱾ ᱱᱤᱛᱚᱜ ᱤᱧ ᱵᱟᱭ ᱪᱟᱨᱡᱽ ᱞᱮᱠᱟᱛᱮ ᱱᱚᱣᱟ ᱟᱵᱚ ᱫᱩᱨᱜᱟᱯᱩᱨ ᱰᱤᱵᱷᱤᱡᱚᱱ ᱨᱮ ᱯᱳᱥᱴᱤᱝ ᱢᱮᱱᱟᱹᱧᱟ᱾ ᱦᱳᱭ᱾ ᱚᱱᱟ ᱥᱟᱶ ᱥᱟᱶᱛᱮ ᱱᱚᱣᱟ ᱵᱮᱱ ᱠᱚᱨᱟᱣ ᱮᱫᱟ ᱵᱟᱝ? ᱱᱚᱣᱟ ᱥᱟᱶ ᱥᱟᱶᱛᱮ ᱱᱚᱣᱟ ᱦᱚᱸ ᱠᱚᱨᱟᱣ ᱦᱩᱭᱩᱜ ᱠᱟᱱᱟ, ᱡᱮᱦᱮᱛᱩ ᱥᱚᱢᱚᱭ ᱜᱮ ᱢᱮᱱᱟᱜᱼᱟ᱾ ᱡᱟᱦᱟᱸ ᱯᱨᱚᱡᱮᱠᱴ ᱤᱧ ᱠᱟᱹᱢᱤ ᱠᱟᱱᱟ, ᱚᱱᱟ ᱯᱨᱚᱡᱮᱠᱴ ᱫᱚ ᱟᱞᱮᱭᱟᱜ ᱛᱤᱨᱮ ᱢᱮᱱᱟᱜᱼᱟ, ᱦᱮᱸ ᱥᱮ? ᱤᱧ ᱡᱟᱦᱟᱸ ᱛᱤᱨᱮ ᱚᱱᱟ ᱯᱨᱚᱡᱮᱠᱴ ᱤᱧ ᱡᱟᱦᱟᱸ ᱞᱮᱠᱟᱧ ᱥᱟᱯᱲᱟᱣᱟ, ᱚᱱᱠᱟ ᱥᱟᱯᱲᱟᱣ ᱫᱟᱲᱮᱭᱟᱜ ᱟᱹᱧ᱾ ᱱᱚᱣᱟ ᱫᱚ ᱱᱚᱝᱠᱟ ᱫᱚ ᱵᱟᱹᱱᱩᱜᱼᱟ ᱡᱮ 8 ᱵᱟᱡᱮ ᱚᱸᱰᱮ ᱵᱚᱞᱚᱜ ᱦᱩᱭᱩᱜ ᱛᱤᱧᱟ, 4 ᱵᱟᱡᱮ ᱩᱰᱩᱠᱚᱜ ᱦᱩᱭᱩᱜ ᱛᱤᱧᱟ ᱚᱯᱷᱤᱥ ᱠᱷᱚᱱ, ᱚᱱᱠᱟᱱᱟᱜ ᱫᱚ ᱵᱟᱝ ᱠᱟᱱᱟ᱾ ᱱᱚᱣᱟ ᱫᱚ ᱯᱷᱤᱞᱰ ᱨᱮᱱᱟᱜ ᱠᱟᱹᱢᱤ ᱠᱟᱱᱟ, ᱨᱤᱥᱟᱨᱪ ᱨᱮᱱᱟᱜ ᱠᱟᱹᱢᱤ ᱠᱟᱱᱟ, ᱯᱷᱤᱞᱰ ᱨᱮᱱᱟᱜ ᱠᱟᱹᱢᱤ ᱠᱟᱱᱟ᱾ ᱚᱱᱟᱛᱮ ᱥᱚᱢᱚᱭ ᱜᱮ ᱥᱚᱢᱚᱭ ᱤᱧ ᱴᱷᱮᱱ ᱢᱮᱱᱟᱜ ᱠᱷᱟᱹᱛᱤᱨ ᱛᱮ ᱱᱚᱣᱟ ᱠᱚᱧ ᱠᱟᱹᱢᱤ ᱫᱟᱲᱮᱭᱟᱛᱟ ᱵᱚᱱ ᱠᱟᱱᱟ᱾ ᱥᱚᱢᱚᱭ ᱜᱮ ᱥᱚᱢᱚᱭ ᱢᱟᱱᱮ ᱛᱤᱱ ᱥᱚᱢᱚᱭ ᱚᱱᱟ ᱫᱚ ᱚᱠᱛᱚ ᱫᱚᱵᱮᱱ ᱧᱟᱢ ᱠᱩᱲᱟᱹᱣ ᱮᱫᱟ ᱟᱵᱮᱱ ᱫᱚ? ᱚᱱᱟ ᱫᱚ ᱡᱟᱦᱟᱸ ᱛᱤᱨᱮ ᱪᱟᱸᱫᱳ ᱨᱮ ᱦᱚᱭᱛᱳ ᱵᱟᱨ ᱫᱷᱟᱣ, ᱯᱮ ᱫᱷᱟᱣ, ᱦᱮᱸ, ᱪᱮᱫ ᱞᱮᱠᱟ ᱛᱟᱦᱮᱱ ᱠᱟᱱᱟ ᱯᱞᱟᱱᱤᱝ, ᱚᱱᱮ ᱚᱱᱠᱟ ᱫᱷᱟᱨᱟ᱾ ᱡᱮᱭᱥᱮ ᱱᱚᱣᱟ ᱯᱨᱚᱡᱮᱠᱴ ᱫᱚ ᱤᱭᱟᱨᱞᱤ ᱯᱨᱚᱡᱮᱠᱴ ᱠᱟᱱᱟ, ᱟᱨᱦᱚᱸ ᱯᱷᱤᱨ ᱢᱟᱨᱪ ᱨᱮ ᱟᱨᱦᱚᱸ ᱯᱷᱤᱨ ᱦᱤᱡᱩᱜᱼᱟ ᱯᱨᱚᱡᱮᱠᱴ, ᱯᱷᱤᱨ ᱟᱨᱦᱚᱸ ᱢᱤᱫ ᱪᱟᱸᱫᱳ ᱦᱚᱭᱛᱳ ᱚᱯᱷ ᱛᱟᱦᱮᱱᱟ, ᱯᱷᱤᱨ ᱟᱨᱦᱚᱸ ᱯᱨᱚᱡᱮᱠᱴ ᱦᱮᱡ ᱮᱱᱟ, ᱯᱷᱤᱨ ᱟᱨᱦᱚᱸ ᱚᱱᱟᱨᱮ ᱤᱱᱵᱷᱚᱞᱵᱷ ᱦᱩᱭᱱᱟ, ᱱᱚᱝᱠᱟ ᱦᱩᱭᱩᱜ ᱠᱟᱱᱟ᱾ ᱦᱳᱭ᱾ ᱟᱨ ᱤᱭᱟᱹ ᱵᱮᱱ ᱞᱟᱹᱭ ᱫᱟᱲᱮᱭᱟᱜᱼᱟ, ᱥᱮᱞᱟᱨᱤ ᱫᱚ ᱪᱮᱠᱟ ᱠᱟᱛᱮ ᱵᱮᱱ ᱧᱟᱢ, ᱪᱮᱠᱟ ᱵᱮᱱ ᱧᱟᱢ ᱮᱫᱟ? ᱢᱚᱴᱟᱢᱩᱴᱤ ᱟᱵᱚ ᱵᱟᱥ, ᱥᱮᱞᱟᱨᱤ ᱫᱚ ᱞᱟᱹᱭ ᱫᱚ ᱴᱷᱤᱠ ᱫᱚ ᱵᱟᱝ ᱠᱟᱱᱟ, ᱛᱚᱵᱮ ᱮᱱᱛᱮ ᱨᱮᱦᱚᱸ ᱵᱟᱥ ᱵᱩᱡᱷᱟᱹᱣ ᱠᱟᱜ ᱢᱟᱵᱚᱱ, 2K ᱫᱷᱟᱹᱵᱤᱡ ᱛᱮ᱾ ᱦᱮᱸ? 2K ᱵᱷᱤᱛᱟᱹᱨ ᱨᱮ, 2K ᱵᱷᱤᱛᱟᱹᱨ ᱨᱮ᱾ 2K? ᱦᱮᱸ, 2K ᱵᱷᱤᱛᱟᱹᱨ ᱨᱮ᱾ 2K ᱵᱷᱤᱛᱤᱨ ᱨᱮ? ᱦᱮᱸ, 2K ᱵᱷᱤᱛᱟᱹᱨ ᱨᱮ᱾ ᱵᱟᱝ, 20K ᱵᱷᱤᱛᱟᱹᱨ ᱨᱮ᱾ ᱚ, ᱚᱱᱟ ᱜᱮᱛᱚ ᱞᱤᱧ ᱠᱚᱱᱯᱷᱤᱭᱩᱡᱚᱜ ᱠᱟᱱᱟ᱾ ᱦᱳᱭ, ᱦᱳᱭ᱾ 20K ᱵᱷᱤᱛᱟᱹᱨ ᱨᱮ᱾ ᱚ, ᱚᱱᱟᱜᱮ ᱵᱷᱟᱜᱮ ᱜᱮ᱾ ᱛᱚ ᱟᱵᱮᱱᱟᱜ ᱛᱤᱱᱟᱹᱜ ᱮᱠᱥᱯᱤᱨᱤᱭᱮᱱᱥ ᱛᱚ ᱵᱷᱟᱞᱮ ᱜᱮ ᱦᱮᱱᱟᱜ ᱛᱟᱵᱮᱱᱟ, ᱛᱚᱵᱩ ᱢᱟᱱᱮ ᱡᱚᱛᱚ ᱥᱮᱫ ᱵᱮᱱ ᱠᱟᱹᱢᱤ ᱫᱟᱲᱮᱭᱟᱜ ᱠᱟᱱᱟ, ᱚᱱᱟ ᱢᱟᱱᱮ ᱡᱚᱛᱚ ᱦᱚᱲ, ᱡᱚᱛᱚ ᱥᱮᱫ ᱛᱮ ᱢᱮᱱᱮᱡᱽ ᱫᱚ ᱢᱟᱱᱮ ᱟᱹᱰᱤ ᱠᱚᱴᱷᱤᱱ ᱜᱮᱭᱟ, ᱡᱚᱛᱚ ᱥᱮᱫ ᱵᱮᱱ ᱢᱮᱱᱮᱡᱽ ᱠᱟᱛᱮ ᱵᱮᱱ ᱠᱚᱨᱟᱣ ᱫᱟᱲᱮᱭᱟᱜ ᱠᱟᱱᱟ, ᱚᱱᱟᱜᱮ ᱢᱤᱫᱴᱮᱱ ᱵᱤᱨᱟᱴ ᱢᱤᱫᱴᱮᱱ ᱟᱹᱰᱤ ᱵᱷᱟᱞᱮ ᱵᱮᱱ ᱠᱟᱹᱢᱤᱭᱮᱫᱟ᱾ ᱮᱠᱟᱞ᱾ ᱚᱱᱟ ᱠᱷᱟᱹᱛᱤᱨ ᱟᱭᱢᱟ ᱟᱭᱢᱟ ᱥᱟᱨᱦᱟᱣ ᱜᱚᱢᱠᱮ, ᱱᱚᱝᱠᱟ ᱢᱟᱱᱮ ᱱᱩᱱᱟᱹᱜ ᱨᱤᱠᱥ ᱫᱚ ᱚᱠᱚᱭ ᱦᱚᱸ ᱦᱟᱛᱟᱣ ᱵᱟᱝ ᱥᱟᱱᱟ ᱠᱚᱣᱟ ᱱᱤᱭᱟᱹ ᱢᱟᱨᱠᱮᱴ ᱨᱮᱫᱚ᱾ ᱱᱩᱱᱟᱹᱜ ᱫᱚ ᱵᱟᱝᱠᱚ ᱠᱷᱟᱴᱟᱜᱼᱟ, ᱱᱩᱱᱟᱹᱜ ᱵᱟᱝᱠᱚ ᱠᱚᱥᱴᱚᱜᱼᱟ ᱚᱠᱚᱭ ᱦᱚᱸ, ᱵᱟᱝ ᱠᱚᱥᱴᱚ ᱥᱟᱱᱟ ᱠᱚᱣᱟ ᱱᱩᱱᱟᱹᱜ ᱫᱚ᱾ ᱪᱮᱫᱟᱜ ᱠᱚᱥᱴᱚᱜᱼᱟᱭ? ᱪᱮᱫᱟᱜ? ᱟᱯᱱᱟᱨ ᱡᱟᱦᱟᱸ ᱞᱮᱠᱟ ᱤᱧ ᱡᱚᱵ ᱮᱫᱼᱟ, ᱤᱧ ᱢᱟ ᱵᱤᱱᱫᱟᱥ ᱢᱤᱱᱟᱹᱧᱟ, ᱪᱮᱫ ᱵᱚᱦᱚᱜ ᱞᱚᱞᱚ ᱠᱟᱛᱮ? ᱦᱮᱸ᱾ ᱪᱮᱫ ᱫᱚᱨᱠᱟᱨ ᱛᱟᱦᱮᱸ ᱞᱮᱱ ᱛᱤᱧᱟᱹ? ᱪᱮᱫ ᱦᱚᱸ ᱫᱚᱨᱠᱟᱨ ᱵᱟᱝ᱾ ᱦᱮᱸ᱾ ᱪᱮᱫᱟᱜ ᱥᱮ ᱤᱧ ᱠᱷᱚᱱ ᱟᱨᱚ ᱦᱟᱭ ᱞᱮᱵᱮᱞ ᱨᱮ ᱡᱚᱵ ᱵᱟᱞᱟ ᱢᱮᱱᱟᱜ ᱟᱠᱟᱫ ᱠᱚᱣᱟ᱾ ᱦᱮᱸ᱾ ᱩᱱᱠᱩ ᱫᱚ ᱵᱤᱱᱫᱟᱥ ᱢᱮᱱᱟᱜ ᱠᱚᱣᱟ᱾ ᱦᱮᱸ ᱛᱚ᱾ ᱦᱮᱸ, ᱵᱷᱟᱞᱮ ᱱᱤᱛᱚᱜ ᱠᱚ ᱞᱟᱦᱟ ᱦᱤᱡᱩᱜ ᱠᱟᱱᱟ᱾ ᱱᱤᱛᱚᱜ ᱟᱹᱰᱤ ᱜᱟᱱ ᱚᱱᱠᱟ ᱟᱹᱰᱤ ᱦᱟᱭ ᱦᱟᱭ ᱨᱮᱝᱠ ᱨᱮᱱ ᱦᱚᱲ ᱱᱤᱛᱚᱜ ᱠᱚ ᱜᱚᱲᱚᱜ ᱠᱟᱱᱟ ᱱᱚᱣᱟ ᱠᱟᱹᱢᱤ ᱨᱮ᱾ ᱜᱚᱲᱚᱜ ᱠᱟᱱᱟ ᱠᱚ ᱱᱤᱛᱚᱜ᱾ ᱢᱤᱫ ᱡᱚᱠᱷᱚᱱ ᱵᱟᱠᱚ ᱛᱟᱦᱮᱸ ᱞᱮᱱᱟ, ᱵᱟᱴ ᱱᱤᱛᱚᱜ ᱫᱚ ᱞᱟᱦᱟ ᱦᱤᱡᱩᱜ ᱠᱟᱱᱟ ᱠᱚ᱾ ᱢᱮᱱᱠᱷᱟᱱ ᱳᱯᱮᱱᱞᱤ ᱵᱟᱠᱚ ᱦᱮᱡ ᱟᱠᱟᱱᱟ, ᱪᱮᱫᱟᱜ ᱥᱮ ᱟᱭᱟᱜ ᱡᱚᱵ ᱢᱮᱱᱟᱜ ᱛᱟᱭᱟ᱾ ᱢᱮᱱᱠᱷᱟᱱ ᱤᱧ ᱫᱚ ᱥᱟᱹᱨᱤ ᱥᱟᱹᱨᱤᱧ ᱞᱟᱹᱭᱟ, ᱡᱚᱵ ᱨᱮᱱᱟᱜ ᱤᱧᱟᱹᱜ ᱠᱳᱭ ᱨᱤᱠᱥ ᱫᱚ ᱵᱟᱹᱱᱩᱜᱼᱟ᱾ ᱤᱧ ᱢᱮᱱᱫᱟ ᱡᱩᱫᱤ ᱡᱚᱵ ᱪᱟᱞᱟᱜ ᱪᱟᱞᱟᱜ, ᱢᱮᱱᱠᱷᱟᱱ ᱱᱚᱣᱟ ᱠᱟᱹᱢᱤ ᱵᱟᱹᱧ ᱵᱟᱹᱜᱤᱭᱟ᱾ ᱱᱚᱣᱟ ᱠᱟᱹᱢᱤ ᱤᱫᱤ ᱦᱩᱭᱩᱜᱼᱟ᱾ ᱦᱮᱸ᱾ ᱦᱮᱸ, ᱤᱧᱟᱹᱜ ᱵᱟᱲᱟᱭ ᱢᱮᱱᱟᱜᱼᱟ ᱡᱮ ᱠᱩᱪ ᱵᱷᱤ ᱦᱩᱭ ᱫᱟᱲᱮᱭᱟᱜᱼᱟ ᱤᱧ ᱥᱟᱶᱛᱮ, ᱠᱩᱪ ᱵᱷᱤ ᱦᱩᱭ ᱫᱟᱲᱮᱭᱟᱜᱼᱟ, ᱢᱟᱱᱮ ᱠᱩᱪ ᱵᱷᱤ ᱦᱩᱭ ᱫᱟᱲᱮᱭᱟᱜᱼᱟ᱾ ᱨᱤᱠᱥ ᱜᱮᱭᱟ᱾ ᱱᱚᱣᱟ ᱫᱚ ᱟᱹᱰᱤ ᱵᱮᱥ ᱠᱟᱹᱢᱤ ᱡᱮ ᱠᱟᱱᱟ, ᱱᱚᱣᱟ ᱫᱚ ᱞᱟᱹᱭ ᱵᱟᱝ ᱜᱟᱱᱚᱜᱼᱟ᱾ ᱪᱮᱫᱟᱜ ᱥᱮ ᱟᱢ ᱚᱱᱠᱟᱱᱟᱜ ᱡᱤᱱᱤᱥ ᱢᱤᱫᱴᱮᱡ ᱤᱧ ᱪᱟᱵᱟᱧ ᱠᱷᱚᱡᱚᱜ ᱠᱟᱱᱟ, ᱡᱟᱦᱟᱸ ᱫᱚ ᱦᱚᱲ ᱟᱡ ᱥᱟᱹᱨᱤᱭᱟᱜ ᱢᱮᱱᱛᱮ ᱢᱚᱱᱮᱭᱟ᱾ ᱚᱱᱟ ᱡᱩᱫᱤ ᱟᱢ ᱪᱟᱵᱟ ᱥᱟᱱᱟᱭᱮᱫ ᱢᱮᱭᱟ, ᱛᱚ ᱯᱷᱮᱨ ᱨᱤᱠᱥ ᱢᱟ ᱢᱮᱱᱟᱜ ᱜᱮᱭᱟ ᱵᱚᱭᱦᱟ᱾ ᱪᱮᱫᱟᱜ ᱚᱪᱚᱜᱚᱜᱼᱟ ᱚᱸᱰᱮ ᱠᱷᱚᱱᱟᱜ? ᱩᱱᱟᱹᱜ ᱫᱤᱱ ᱨᱮᱱᱟᱜ ᱯᱟᱹᱛᱭᱟᱹᱣ ᱛᱟᱭ, ᱩᱱᱟᱹᱜ ᱫᱤᱱ ᱨᱮᱱᱟᱜ ᱟᱥᱛᱷᱟ ᱛᱟᱭ, ᱩᱱᱟᱹᱜ ᱫᱤᱱ ᱨᱮᱱᱟᱜ ᱟᱭᱟᱜ ᱵᱤᱥᱣᱟᱥ ᱛᱟᱭ, ᱦᱮᱸ, ᱩᱱᱟᱹᱜ ᱫᱤᱱ ᱨᱮᱱᱟᱜ ᱟᱭᱟᱜ ᱩᱭᱦᱟᱹᱨ ᱛᱟᱭ, ᱦᱩᱫᱤᱥ ᱛᱟᱭ, ᱩᱱᱟᱹᱜ ᱜᱟᱹᱦᱤᱨ ᱟᱠᱟᱱᱟ, ᱩᱱᱟᱹᱜ ᱨᱮᱦᱮᱫ ᱟᱠᱟᱱᱟ, ᱩᱱᱤ ᱚᱸᱰᱮ ᱠᱷᱚᱱ ᱟᱢᱮᱢ ᱢᱮᱛᱟᱭᱟ ᱚᱪᱚᱜ ᱢᱮ, ᱪᱤᱠᱟᱹᱭ ᱚᱪᱚᱜᱼᱟ? ᱟᱨ ᱤᱧ ᱢᱟ ᱚᱱᱟᱜᱤᱧ ᱠᱟᱹᱢᱤ ᱠᱟᱱᱟ, ᱤᱧ ᱢᱟ ᱚᱪᱚᱜ ᱢᱟ ᱵᱟᱹᱧ ᱢᱮᱛᱟᱭ ᱠᱟᱱᱟ, ᱤᱧ ᱫᱚ ᱠᱷᱟᱹᱞᱤ ᱡᱟᱥᱴ ᱱᱚᱣᱟᱧ ᱩᱫᱩᱜ ᱟᱭ ᱠᱟᱱᱟ ᱟᱹᱨᱥᱤ ᱞᱮᱠᱟ, ᱡᱮ ᱱᱚᱣᱟ ᱫᱚ ᱱᱚᱣᱟ ᱠᱟᱱᱟ, ᱱᱚᱣᱟ ᱫᱚ ᱵᱟᱝ ᱠᱟᱱᱟ ᱟᱢ ᱡᱟᱦᱟᱸᱢ ᱩᱭᱦᱟᱹᱨ ᱮᱫᱟ᱾ ᱚᱱᱟ ᱫᱚ ᱴᱷᱤᱠ᱾ ᱚᱱᱟᱛᱮ ᱤᱧ ᱫᱚ ᱛᱮᱦᱮᱧ ᱫᱷᱟᱹᱨᱤᱡ ᱛᱮ ᱵᱟᱹᱧ ᱢᱮᱱ ᱟᱠᱟᱫ ᱡᱮ ᱫᱮᱞᱟ ᱡᱟᱦᱮᱨ ᱵᱚ ᱵᱟᱹᱲᱤᱭᱟ, ᱡᱟᱦᱮᱨ ᱫᱮᱞᱟ ᱵᱚᱸᱜᱟ ᱵᱚ ᱨᱟᱹᱯᱩᱫ ᱠᱚᱣᱟ, ᱢᱤᱫ ᱫᱤᱱ ᱦᱚᱸ ᱵᱟᱹᱧ ᱞᱟᱹᱭᱟ ᱚᱱᱟ ᱫᱚ᱾ ᱤᱧ ᱠᱷᱟᱹᱞᱤ ᱱᱚᱣᱟᱧ ᱞᱟᱹᱭᱟ ᱡᱮ ᱱᱚᱣᱟ ᱡᱟᱦᱟᱸ ᱟᱸᱫᱷᱟᱨ ᱨᱮ ᱢᱮᱱᱟᱜ ᱵᱚᱱᱟ, ᱡᱮ ᱱᱩᱠᱩᱣᱟᱜ ᱚᱞᱚᱠᱤᱠ ᱫᱟᱲᱮ ᱢᱮᱱᱟᱜᱼᱟ, ᱮᱠᱥᱴᱨᱟ ᱟᱹᱰᱤ ᱢᱟᱨᱟᱝ ᱥᱩᱯᱟᱨ ᱯᱟᱣᱟᱨ ᱫᱟᱲᱮ ᱢᱮᱱᱟᱜᱼᱟ ᱱᱩᱠᱩ ᱴᱷᱮᱱ, ᱱᱚᱣᱟ ᱵᱟᱹᱱᱩᱜ ᱛᱟᱠᱚᱣᱟ᱾ ᱟᱨ ᱡᱟᱦᱟᱸᱭ ᱦᱚᱲ ᱡᱩᱫᱤ ᱱᱚᱣᱟᱭ ᱞᱟᱹᱭᱮᱫᱼᱟ, ᱫᱟᱣᱟᱭᱮᱫᱼᱟᱭ, ᱦᱮᱸ ᱥᱮ, ᱛᱚ ᱱᱩᱭ ᱫᱚ ᱯᱟᱠᱷᱟᱱᱰᱤ ᱠᱟᱱᱟᱭ, ᱴᱷᱟᱠ ᱜᱮᱭᱟ, ᱮᱲᱮ ᱠᱟᱛᱷᱟᱭ ᱞᱟᱹᱭ ᱟᱵᱚᱱ ᱠᱟᱱᱟ᱾ ᱟᱨ ᱡᱩᱫᱤ ᱵᱟᱠᱮ ᱡᱩᱫᱤ ᱟᱡ ᱮ ᱞᱟᱹᱭᱮᱫᱼᱟ ᱤᱧ ᱴᱷᱮᱱ ᱱᱚᱝᱠᱟᱱᱟᱜ ᱫᱟᱲᱮ ᱢᱮᱱᱟᱜᱼᱟ, ᱛᱚ ᱯᱷᱤᱨ ᱟᱢ ᱥᱟᱹᱵᱩᱛ ᱩᱫᱩᱜ ᱢᱮ᱾ ᱵᱟᱠᱷᱟᱡ ᱟᱢ ᱴᱷᱮᱱ ᱚᱱᱠᱟ᱾ ᱵᱟᱥ ᱤᱱᱟᱹᱜᱤᱧ ᱢᱮᱱ ᱦᱚᱪᱚᱭᱮᱫ ᱛᱟᱵᱚᱱᱟ᱾ ᱤᱱᱟᱹ ᱛᱮ ᱯᱚᱨᱮ ᱦᱚᱲ ᱠᱚ ᱰᱤᱥᱤᱡᱚᱱ ᱠᱚ ᱦᱟᱛᱟᱣᱟ ᱡᱮ ᱵᱚᱸᱜᱟᱭᱟᱭ ᱵᱟᱭ ᱵᱚᱸᱜᱟᱭᱟ, ᱦᱮᱸ, ᱵᱚᱸᱜᱟ ᱵᱩᱨᱩ ᱨᱮ ᱪᱟᱞᱟᱜᱼᱟᱭ ᱵᱟᱭ ᱪᱟᱞᱟᱜᱼᱟ᱾ ᱤᱧ ᱫᱚ ᱚᱱᱟ ᱢᱟ ᱵᱟᱹᱧ ᱞᱟᱹᱭ ᱠᱟᱱ, ᱪᱟᱞᱟᱜ ᱯᱮ ᱵᱟᱯᱮ ᱪᱟᱞᱟᱜᱼᱟ, ᱤᱧ ᱢᱟ ᱚᱱᱟ ᱵᱟᱹᱧ ᱞᱟᱹᱭᱟ, ᱪᱟᱞᱟᱜ ᱯᱮ᱾ ᱳᱭ ᱵᱮᱯᱟᱨ᱾ ᱟᱹᱞᱤᱧ ᱫᱚ ᱵᱚᱸᱜᱟ ᱴᱷᱮᱱ ᱫᱚ ᱱᱚᱣᱟ ᱡᱤᱱᱤᱥ ᱵᱟᱹᱱᱩᱜᱼᱟ᱾ ᱜᱚᱢᱠᱮ, ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱟᱯᱮ ᱡᱟᱦᱟᱸ ᱜᱮᱯᱮ ᱞᱟᱹᱭ ᱵᱟᱲᱟᱭᱟ, ᱞᱟᱹᱭ ᱵᱟᱲᱟᱭ ᱯᱮ, ᱠᱤᱱᱛᱩ ᱨᱮᱥᱱᱟᱞ ᱥᱟᱢᱟᱝ ᱨᱮᱫᱚ ᱱᱚᱝᱠᱟ ᱫᱚ ᱪᱮᱫ ᱞᱟᱹᱜᱤᱫ ᱯᱮ ᱞᱟᱹᱭᱟ? ᱯᱨᱚᱢᱟᱱ ᱞᱟᱜᱟᱜᱼᱟ, ᱵᱟᱲᱟᱭ ᱯᱮ ᱛᱚ, ᱡᱩᱠᱛᱤ ᱯᱨᱚᱢᱟᱱ ᱞᱟᱜᱟᱜᱼᱟ᱾ ᱦᱮᱸ, ᱡᱩᱠᱛᱤ ᱫᱤᱭᱮ ᱞᱟᱹᱭ ᱦᱩᱭᱩᱜᱼᱟ, ᱯᱨᱚᱢᱟᱱ ᱞᱟᱜᱟᱜᱼᱟ᱾ ᱦᱳᱭ᱾ ᱞᱟᱹᱭ ᱜᱤᱰᱤ ᱞᱮᱠᱷᱟᱱ ᱫᱚ ᱵᱟᱝ ᱦᱩᱭᱩᱜᱼᱟ ᱛᱚ᱾ ᱵᱟᱝ ᱦᱩᱭᱩᱜᱼᱟ᱾ ᱟᱨ ᱵᱟᱝᱠᱷᱟᱱ ᱤᱧ ᱦᱚᱸ ᱚᱱᱠᱟ ᱮᱲᱮ ᱠᱟᱛᱷᱟ ᱡᱩᱫᱤ ᱤᱧ ᱞᱟᱹᱭ ᱤᱧ ᱮᱦᱚᱵᱟ ᱵᱟᱝ, ᱛᱟᱦᱚᱞᱮ ᱤᱧ ᱟᱹᱰᱤ ᱜᱟᱱᱤᱧ ᱞᱟᱹᱭ ᱫᱟᱲᱮᱭᱟᱜᱼᱟ, ᱟᱹᱰᱤ ᱜᱟᱱ, ᱟᱹᱰᱤ ᱜᱟᱱ ᱞᱟᱹᱭ ᱫᱟᱲᱮᱭᱟᱜᱼᱟ᱾ ᱤᱧ ᱞᱟᱹᱭ ᱫᱟᱲᱮᱭᱟᱜᱼᱟ ᱡᱮ ᱵᱚᱸᱜᱟ ᱵᱩᱨᱩ ᱜᱮ ᱱᱚᱣᱟᱭ ᱠᱟᱹᱢᱤ ᱦᱚᱪᱚᱧ ᱠᱟᱱᱟ᱾ ᱟᱢᱮᱢ ᱯᱟᱹᱛᱭᱟᱹᱣ ᱦᱩᱭᱩᱜ ᱛᱟᱢᱟ ᱛᱟᱦᱚᱞᱮ᱾ ᱵᱚᱸᱜᱟ ᱵᱩᱨᱩ ᱜᱮ ᱧᱟᱯᱟᱢ ᱠᱟᱛᱮ ᱱᱚᱣᱟ ᱠᱚ ᱞᱟᱹᱭ ᱠᱟᱱᱟ ᱡᱮ, "ᱨᱚᱵᱤᱱ ᱵᱟᱹᱵᱩ, ᱟᱞᱮ ᱵᱟᱹᱱᱩᱜ ᱞᱮᱭᱟ, ᱱᱩᱠᱩ ᱯᱟᱜᱽᱞᱟ ᱠᱚ ᱵᱮᱱᱟᱣᱮᱫ ᱯᱮᱭᱟ, ᱱᱩᱠᱩ ᱞᱟᱹᱭ ᱟᱠᱚᱢ ᱫᱤᱥᱚᱢ ᱦᱚᱲ᱾" ᱱᱚᱣᱟ ᱦᱚᱸᱛᱚᱧ ᱞᱟᱹᱭ ᱫᱟᱲᱮᱭᱟᱜᱼᱟ᱾ ᱢᱮᱱᱠᱷᱟᱱ ᱤᱧ ᱫᱚ ᱚᱱᱠᱟᱱᱟᱜ ᱮᱲᱮ ᱠᱟᱛᱷᱟ ᱫᱚ ᱵᱟᱹᱧ ᱞᱟᱹᱭᱟ᱾ ᱪᱮᱫᱟᱜ ᱤᱧ ᱞᱟᱹᱭᱟ ᱞᱟᱹᱭ ᱢᱮ ᱛᱚᱵᱮ? ᱤᱧ ᱚᱠᱚᱭ ᱵᱚᱸᱜᱟ ᱥᱟᱶᱛᱮ ᱠᱚᱭ ᱠᱟᱱᱮᱠᱥᱚᱱ ᱵᱟᱹᱱᱩᱜᱼᱟ᱾ ᱵᱚᱸᱜᱟ ᱢᱮᱱᱟᱭ ᱜᱮ ᱵᱟᱹᱱᱩᱭ ᱠᱷᱟᱱ ᱫᱚ ᱚᱠᱚᱭ ᱥᱟᱶᱛᱮ ᱠᱟᱱᱮᱠᱥᱚᱱ ᱛᱟᱦᱮᱱ ᱛᱤᱧᱟᱹ? ᱮᱲᱮ ᱠᱟᱛᱷᱟ ᱪᱮᱫᱟᱜ ᱤᱧ ᱞᱟᱹᱭᱟ? ᱦᱮᱸ ᱛᱚ᱾ ᱛᱚ ᱚᱱᱟᱛᱮ ᱮᱲᱮ ᱠᱟᱛᱷᱟ ᱫᱚ ᱵᱟᱝᱵᱚ ᱞᱟᱹᱭ ᱢᱟ, ᱥᱟᱹᱨᱤ ᱠᱟᱛᱷᱟ ᱜᱮᱵᱚ ᱞᱟᱹᱭ ᱢᱟ᱾ ᱥᱟᱹᱨᱤ ᱠᱟᱛᱷᱟ ᱜᱮᱵᱚᱱ ᱞᱟᱹᱭ ᱢᱟ᱾ ᱦᱳᱭ᱾ ᱟᱨ ᱥᱟᱹᱨᱤ ᱥᱟᱶ ᱛᱮᱜᱮ ᱡᱩᱢᱤᱫᱚᱜ ᱢᱟᱵᱚᱱ, ᱥᱟᱹᱨᱤ ᱛᱮᱜᱮ ᱵᱚ ᱡᱩᱢᱤᱫ ᱫᱟᱲᱮᱭᱟᱜᱼᱟ᱾ ᱦᱮᱸ᱾ ᱮᱲᱮ ᱛᱮᱫᱚ ᱵᱟᱵᱚ ᱡᱩᱢᱤᱫ ᱫᱟᱲᱮᱭᱟᱜᱼᱟ᱾ ᱮᱲᱮ ᱛᱮᱫᱚ ᱵᱟᱵᱚᱱ ᱡᱩᱢᱤᱫ ᱫᱟᱲᱮᱭᱟᱜᱼᱟ᱾ ᱮᱲᱮ ᱠᱟᱛᱮ ᱵᱟᱵᱚ ᱡᱩᱢᱤᱫ ᱫᱟᱲᱮᱭᱟᱜᱼᱟ᱾ ᱫᱤᱠᱩ ᱪᱷᱟᱹᱛᱤᱠ ᱜᱮᱛᱚ ᱮᱲᱮ ᱛᱮ ᱠᱟᱛᱮ ᱠᱚ ᱵᱷᱩᱞᱟᱹᱣ ᱪᱟᱵᱟᱭᱮᱫ ᱵᱚᱱᱟ ᱠᱚ᱾ ᱦᱳᱭ, ᱩᱱᱠᱩ ᱠᱚ ᱵᱷᱩᱞᱟᱹᱣᱮᱫ ᱵᱚᱱᱟ ᱮᱲᱮ ᱠᱟᱛᱷᱟ ᱛᱮ᱾ ᱦᱮᱸ᱾ ᱟᱨ ᱚᱱᱛᱮ ᱜᱮᱵᱚ ᱜᱚᱭᱚᱝ ᱟᱠᱟᱱᱟ᱾ ᱛᱮᱦᱮᱧ ᱟᱵᱚ ᱢᱤᱫᱴᱮᱡ ᱡᱤᱱᱤᱥ ᱴᱷᱮᱱ ᱠᱟᱹᱢᱤ ᱞᱟᱜᱟᱣ ᱵᱚᱱᱟ, ᱟᱵᱚ ᱦᱚᱲ ᱥᱟᱹᱨᱤ ᱠᱟᱛᱷᱟ ᱞᱟᱹᱭ ᱠᱟᱛᱮ ᱜᱮ ᱥᱟᱹᱨᱤ ᱥᱟᱹᱨᱤ ᱜᱮᱵᱚ ᱩᱱᱠᱩ ᱵᱚ ᱤᱭᱟᱹ ᱠᱚᱣᱟ᱾ ᱧᱮᱞ ᱯᱮ, ᱫᱷᱚᱨᱚᱢ ᱟᱛᱮᱫ ᱡᱟᱦᱟᱸ ᱦᱤᱸᱥᱟᱹ ᱥᱩᱭᱟᱹ ᱠᱟᱱᱟ, ᱱᱚᱣᱟ ᱨᱮ ᱵᱟᱝ ᱠᱟᱛᱮ ᱫᱮᱞᱟ ᱢᱤᱫ ᱴᱷᱮᱱ ᱡᱚᱛᱚ ᱦᱚᱲᱟᱜ ᱢᱚᱱᱮ ᱩᱛᱨᱟᱹᱭ ᱟᱵᱚ ᱢᱤᱫᱴᱮᱱ ᱡᱟᱭᱜᱟ ᱨᱮ, ᱦᱮᱸ ᱥᱮ? ᱟᱨ ᱵᱚ ᱡᱩᱢᱤᱫᱚᱜᱼᱟ᱾ ᱟᱵᱚ ᱡᱚᱛᱚ ᱢᱤᱫ ᱜᱮᱭᱟ ᱵᱚ, ᱵᱟᱨᱟᱵᱟᱨᱤ ᱜᱮᱭᱟ ᱵᱚ, ᱡᱚᱛᱚ ᱢᱟᱹᱱᱢᱤ ᱠᱟᱱᱟ ᱵᱚ, ᱢᱟᱱᱣᱟ ᱠᱟᱱᱟ ᱵᱚ, ᱦᱮᱸ ᱥᱮ? ᱟᱵᱚᱣᱟᱜ ᱫᱷᱚᱨᱚᱢ ᱵᱤᱨᱳᱫᱷᱤ ᱵᱟᱝ ᱦᱩᱭᱩᱜ ᱢᱟ, ᱦᱤᱸᱥᱟᱹ ᱥᱩᱭᱟᱹ ᱵᱟᱝ ᱦᱩᱭᱩᱜ ᱢᱟ, ᱱᱚᱣᱟ ᱠᱚ ᱪᱟᱵᱟᱭ ᱢᱟᱵᱚᱱ᱾ ᱚᱠᱚᱭ ᱥᱟᱶᱛᱮ ᱟᱵᱚ ᱜᱮᱵᱚ ᱞᱟᱹᱲᱦᱟᱹᱭ ᱠᱟᱱᱟ, ᱡᱟᱵᱠᱤ ᱟᱵᱚ ᱞᱟᱹᱲᱦᱟᱹᱭ ᱢᱟ ᱥᱚᱨᱠᱟᱨ ᱥᱟᱶᱛᱮ ᱦᱩᱭᱩᱜ ᱫᱚᱨᱠᱟᱨ ᱠᱟᱱᱟ, ᱦᱚᱠ ᱟᱹᱭᱫᱟᱹᱨ ᱠᱷᱟᱹᱛᱤᱨ ᱦᱩᱭᱩᱜ ᱫᱚᱨᱠᱟᱨ ᱠᱟᱱᱟ, ᱟᱵᱚᱨᱮᱱ ᱡᱟᱦᱟᱸᱭ ᱵᱟᱹᱭᱨᱤ ᱠᱟᱱᱟ ᱠᱚ ᱩᱱᱠᱩ ᱥᱟᱶᱛᱮ ᱦᱩᱭᱩᱜ ᱫᱚᱨᱠᱟᱨ ᱠᱟᱱᱟ᱾ ᱚᱸᱰᱮ ᱢᱟ ᱵᱟᱵᱚ ᱨᱚᱲ ᱫᱟᱲᱮᱭᱟᱜ ᱠᱟᱱᱟ, ᱦᱮᱸ ᱥᱮ? ᱛᱮᱦᱮᱧ ᱟᱵᱚᱨᱮᱱ ᱦᱚᱲ ᱠᱚ ᱯᱷᱮᱠ ST certificate ᱛᱮᱠᱚ ᱟᱵᱚ ᱠᱚ ᱵᱚᱫᱚᱞᱮᱫ ᱵᱚᱱᱟ, ᱦᱮᱸ ᱥᱮ? ᱟᱵᱚᱣᱟᱜ ᱦᱚᱠ ᱟᱹᱭᱫᱟᱹᱨ᱾ ᱦᱮᱸ ᱜᱚᱝᱠᱮ, ᱟᱹᱞᱤᱧ ᱱᱤᱭᱟᱹ ᱜᱮᱞᱤᱧ ᱢᱮᱱᱟ ᱡᱮ ᱟᱵᱮᱱᱟᱜ ᱵᱤᱨᱳᱫᱷ ᱨᱮᱫᱚ ᱚᱠᱚᱭ ᱦᱚᱸ ᱪᱟᱞᱟᱣ ᱞᱟᱹᱠᱛᱤ ᱫᱚ ᱵᱟᱝ ᱠᱟᱱᱟ᱾ ᱟᱵᱮᱱᱟᱜ ᱡᱩᱠᱛᱤ ᱫᱟᱨᱟᱭ ᱛᱮ ᱟᱵᱮᱱ ᱥᱟᱯᱳᱨᱴ ᱮᱢ ᱞᱟᱹᱠᱛᱤ ᱠᱟᱱᱟ᱾ ᱥᱟᱱᱟᱢ ᱦᱚᱲ ᱟᱵᱮᱱᱟᱜ ᱥᱟᱯᱳᱨᱴ ᱡᱩᱫᱤ ᱠᱚ ᱧᱟᱢᱟ, ᱥᱟᱱᱟᱢ ᱦᱚᱲ ᱠᱚ ᱪᱮᱸᱜᱷᱟᱜ ᱟᱠᱚ, ᱥᱟᱱᱟᱢ ᱦᱚᱲ ᱠᱚ ᱵᱩᱡᱟ, ᱥᱟᱱᱟᱢ ᱦᱚᱲᱟᱜ ᱦᱚᱠ ᱟᱹᱭᱫᱟᱹᱨ ᱠᱚ ᱧᱟᱢ ᱫᱟᱲᱮᱭᱟᱜᱼᱟ, ᱦᱮᱸ ᱥᱮ ᱵᱟᱝ? ᱟᱵᱮᱱ ᱡᱮᱦᱮᱛᱩ ᱚᱱᱟ ᱠᱤᱪᱷᱩ ᱥᱤᱥᱴᱮᱢ ᱵᱮᱱ ᱵᱟᱲᱟᱭᱟ, ᱟᱵᱮᱱ ᱥᱟᱞᱟᱜ ᱵᱤᱨᱳᱫᱷᱤ ᱠᱟᱛᱮ ᱫᱚ ᱞᱟᱵᱷ ᱫᱚ ᱵᱟᱹᱱᱩᱜ ᱛᱟᱵᱚᱱᱟ᱾ ᱞᱟᱵᱷ ᱫᱚ ᱵᱟᱹᱱᱩᱜ ᱟᱱᱟᱝ᱾ ᱤᱧ ᱫᱚ ᱚᱠᱚᱭ ᱵᱤᱨᱳᱫᱷᱤ ᱵᱟᱝ ᱠᱟᱹᱱᱟᱹᱧ ᱛᱚ᱾ ᱤᱧ ᱫᱚ ᱚᱠᱚᱭ ᱵᱤᱨᱳᱫᱷᱤ ᱦᱚᱸ ᱵᱟᱝ ᱠᱟᱹᱱᱟᱹᱧ᱾